ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱨᱤᱡᱟᱨᱵᱷᱮᱥᱚᱱ ᱤᱫᱤ ᱠᱟᱛᱮ ᱵᱚᱱ ᱠᱟᱛᱷᱟᱜᱼᱟ, ᱮᱥᱴᱤ ᱨᱤᱡᱟᱨᱵᱷᱮᱥᱚᱱ ᱡᱟᱦᱟᱸ ᱛᱟᱦᱮᱱ ᱠᱟᱱᱟ, ᱛᱚ ᱚᱱᱟ ᱠᱚ ᱤᱫᱤ ᱠᱟᱛᱮ᱾ ᱪᱮᱫᱟᱜ ᱥᱮ ᱨᱤᱡᱟᱨᱵᱷᱮᱥᱚᱱ ᱤᱫᱤ ᱠᱟᱛᱮ ᱱᱩᱱᱟᱹᱜ ᱠᱷᱚᱵᱚᱨ ᱱᱤᱛᱚᱜ ᱯᱟᱥᱱᱟᱜ ᱠᱟᱱᱟ, ᱚᱠᱚᱭ ᱠᱚᱛᱮ ᱨᱤᱡᱟᱨᱵᱷᱮᱥᱚᱱ ᱠᱚ ᱠᱩᱥᱤᱭᱟᱜ ᱠᱟᱱᱟ, ᱠᱷᱩᱵ ᱛᱮᱫ ᱠᱚ ᱠᱩᱥᱤᱭᱟᱜ ᱠᱟᱱᱟ, ᱠᱷᱩᱵ ᱛᱮᱫ, ᱟᱨ ᱚᱱᱟ ᱨᱮ ᱥᱟᱹᱢᱤᱞᱚᱜ ᱥᱟᱱᱟᱭᱮᱫ ᱠᱚᱣᱟ᱾ ᱡᱷᱟᱲᱠᱷᱚᱸᱰ ᱨᱮ ᱚᱱᱠᱟᱱ ᱢᱤᱫᱴᱟᱝ ᱟᱱᱫᱳᱞᱚᱱ ᱪᱟᱞᱟᱜ ᱠᱟᱱᱟ ᱠᱩᱲᱢᱤ ᱥᱚᱢᱟᱡᱟᱜ, ᱩᱱᱠᱩ ᱫᱚ ᱨᱤᱡᱟᱨᱵᱷᱮᱥᱚᱱ ᱠᱷᱟᱹᱛᱤᱨ ᱟᱠᱚ ᱟᱹᱫᱤᱵᱟᱹᱥᱤ ᱵᱮᱱᱟᱜ ᱵᱟᱠᱷᱨᱟ ᱯᱩᱨᱟᱹ ᱥᱟᱯᱲᱟᱣ ᱨᱮ ᱢᱮᱱᱟᱜ ᱠᱚᱣᱟ᱾ ᱟᱞᱮ ᱦᱚᱸ ᱟᱹᱫᱤᱵᱟᱹᱥᱤ ᱠᱟᱱᱟᱞᱮ, ᱟᱞᱮ ᱢᱟᱲᱟᱝ ᱞᱮ ᱛᱟᱦᱮᱸ ᱠᱟᱱᱟ, ᱥᱮᱫᱟᱭ ᱞᱮ ᱛᱟᱦᱮᱸ ᱠᱟᱱᱟ, ᱱᱤᱛ ᱦᱚᱸ ᱟᱹᱫᱤᱵᱟᱹᱥᱤ ᱨᱮ ᱥᱟᱹᱢᱤᱞᱚᱜ ᱥᱟᱱᱟᱭᱮᱫ ᱞᱮᱭᱟ, ᱟᱞᱮ ᱫᱚ ᱟᱹᱫᱤᱵᱟᱹᱥᱤ ᱠᱟᱞᱮ ᱯᱮ᱾ ᱢᱟᱱᱮ ᱦᱚᱲ ᱫᱚ ᱞᱟᱛᱟᱨ ᱠᱷᱚᱱ ᱪᱮᱛᱟᱱ ᱥᱮᱫ ᱠᱚ ᱪᱟᱞᱟᱜᱼᱟ, ᱱᱩᱠᱩ ᱫᱚ ᱪᱮᱛᱟᱱ ᱠᱷᱚᱱ ᱞᱟᱛᱟᱨ ᱥᱮᱫ ᱠᱚ ᱟᱬᱜᱚᱱ ᱠᱟᱱᱟ᱾ ᱠᱟᱨᱚᱱ ᱫᱚ ᱦᱩᱭᱩᱜ ᱠᱟᱱᱟ ᱱᱚᱜᱼᱚᱭ ᱡᱮ ᱨᱤᱡᱟᱨᱵᱷᱮᱥᱚᱱ᱾ ᱪᱮᱫᱟᱜ ᱥᱮ ᱱᱤᱛ ᱦᱚᱸ ᱟᱹᱰᱤ ᱜᱟᱱ ᱦᱚᱲ ᱵᱟᱝ ᱠᱚ ᱦᱚᱡᱚᱢ ᱫᱟᱲᱮᱭᱟᱜ ᱠᱟᱱᱟ, ᱨᱟᱥᱴᱨᱚᱯᱚᱛᱤ ᱮᱥᱴᱤ ᱦᱚᱲ, ᱩᱲᱤᱥᱥᱟ ᱪᱤᱯ ᱢᱤᱱᱤᱥᱴᱟᱨ ᱮᱥᱴᱤ ᱦᱚᱲ, ᱡᱷᱟᱲᱠᱷᱚᱸᱰ ᱪᱤᱯ ᱢᱤᱱᱤᱥᱴᱟᱨ ᱮᱥᱴᱤ ᱦᱚᱲ, ᱢᱟᱱᱮ ᱱᱩᱠᱩ ᱠᱚ ᱡᱚᱛᱚ ᱮᱥᱴᱤ, ᱱᱩᱠᱩ ᱢᱟᱨᱟᱝ ᱢᱟᱨᱟᱝ ᱯᱚᱫᱚᱵᱤ ᱨᱮ ᱢᱮᱱᱟᱜ ᱠᱟᱜ ᱠᱚᱣᱟ᱾ ᱢᱟᱱᱮ ᱚᱱᱟ ᱠᱷᱟᱹᱛᱤᱨ ᱩᱱᱠᱩ ᱵᱟᱝ ᱠᱚ ᱦᱚᱡᱚᱢ ᱫᱟᱲᱮᱭᱟᱜ ᱠᱟᱱᱟ᱾ ᱪᱮᱫ ᱤᱧ ᱞᱟᱹᱭᱟ, ᱢᱟᱱᱮ ᱥᱚᱨᱠᱟᱨ ᱱᱤᱛᱚᱜ ᱨᱤᱡᱟᱨᱵᱷᱮᱥᱚᱱ ᱪᱤᱠᱟᱹᱛᱮ ᱦᱟᱴᱟᱣᱟᱭ ᱚᱱᱟ ᱵᱟᱠᱷᱨᱟᱭ ᱪᱮᱥᱴᱟᱭ ᱪᱟᱹᱞᱩ ᱠᱟᱜᱼᱟ, ᱢᱮᱱᱠᱷᱟᱱ ᱱᱩᱠᱩ ᱛᱤᱱᱟᱹᱜ ᱜᱟᱱ ᱥᱚᱢᱟᱡᱽ ᱫᱚ ᱨᱤᱡᱟᱨᱵᱷᱮᱥᱚᱱ ᱠᱷᱟᱹᱛᱤᱨ ᱟᱠᱚ ᱥᱟᱹᱢᱤᱞᱚᱜ ᱥᱟᱱᱟᱭᱮᱫ ᱠᱚᱣᱟ ᱮᱥᱴᱤ ᱨᱮ᱾ ᱱᱤᱛᱚᱜ ᱡᱩᱫᱤ ᱨᱤᱡᱟᱨᱵᱷᱮᱥᱚᱱ ᱯᱟᱨᱥᱮᱱᱴᱮᱡᱽ ᱦᱟᱱᱛᱮ ᱱᱟᱛᱮ, ᱳᱵᱤᱥᱤ ᱡᱩᱫᱤ ᱠᱚ ᱫᱚᱦᱚ ᱜᱚᱫ ᱠᱟᱠᱚᱣᱟ 40% ᱟᱨ ᱮᱥᱴᱤ ᱡᱩᱫᱤ 15% ᱡᱩᱫᱤ ᱡᱷᱟᱲᱠᱷᱚᱸᱰ ᱨᱮ ᱞᱟᱹᱜᱩᱜᱼᱟ, ᱱᱩᱠᱩ ᱦᱚᱲ ᱜᱮᱠᱚ ᱞᱟᱹᱭᱟ, "ᱟᱞᱮ ᱫᱚ ᱳᱵᱤᱥᱤ ᱠᱟᱞᱮ ᱯᱮ, ᱟᱞᱮ ᱫᱚ ᱳᱵᱤᱥᱤ ᱠᱟᱞᱮ ᱯᱮ᱾" ᱟᱨ ᱚᱱᱠᱟ ᱜᱮ ᱦᱩᱭ ᱞᱮᱱᱟ ᱢᱟᱲᱟᱝ ᱫᱚ᱾ ᱱᱩᱠᱩ ᱫᱚ ᱚᱱᱠᱟ ᱜᱮ ᱮᱥᱴᱤ ᱠᱷᱚᱡ ᱳᱵᱤᱥᱤ ᱞᱮᱫ ᱠᱚᱣᱟ ᱠᱚ᱾ ᱛᱚ ᱱᱚᱜᱼᱚ ᱱᱚᱝᱠᱟᱱ ᱠᱟᱨᱚᱱ ᱤᱫᱤ ᱠᱟᱛᱮ᱾ ᱟᱨ ᱯᱨᱚᱛᱮᱠ ᱫᱷᱟᱣ ᱡᱩᱫᱤ ᱟᱢ ᱢᱚᱱᱮᱨᱮ ᱞᱚᱵᱽ ᱛᱟᱦᱮᱱ ᱛᱟᱢᱟ, ᱤᱧ ᱫᱚ ᱦᱟᱱᱟ ᱠᱟᱹᱧ ᱢᱮ, ᱱᱟᱣᱟ ᱠᱟᱹᱧ ᱢᱮ, ᱱᱟᱣᱟ ᱨᱮ ᱢᱮᱥᱟᱹᱧ ᱢᱮ, ᱚᱠᱟ ᱥᱮᱫ ᱨᱮᱜᱮ ᱯᱟᱨᱥᱮᱱᱴᱮᱡᱽ ᱡᱟᱹᱥᱛᱤ, ᱢᱟᱱᱮ ᱨᱤᱡᱟᱨᱵᱷᱮᱥᱚᱱ ᱯᱟᱨᱥᱮᱱᱴᱮᱡᱽ, ᱚᱱᱛᱮ ᱜᱮ ᱥᱮᱱᱚᱜ ᱥᱟᱱᱟᱭᱮᱫ ᱢᱮᱭᱟ, ᱚᱱᱠᱟ ᱫᱚ ᱵᱚᱭᱦᱟ ᱪᱤᱠᱟᱹᱛᱮ ᱜᱟᱱᱚᱜᱼᱟ? ᱢᱟᱱᱮ ᱡᱟᱦᱟᱸᱭ ᱥᱚᱨᱠᱟᱨ ᱠᱟᱱᱟᱭ, ᱩᱱᱤ ᱡᱮ ᱯᱟᱨᱢᱤᱥᱚᱱᱮ ᱮᱢᱚᱜ ᱟᱭ ᱡᱮ ᱱᱩᱠᱩ ᱫᱚᱵᱚᱱ ᱮᱥᱴᱤ ᱠᱚᱣᱟ ᱥᱮ ᱱᱩᱠᱩ ᱫᱚ ᱵᱟᱵᱚᱱ ᱮᱥᱴᱤ ᱠᱚᱣᱟ, ᱚᱱᱟ ᱫᱚ ᱩᱱᱠᱩ ᱫᱚ ᱡᱮ ᱥᱟᱸᱜᱮ ᱥᱟᱝ ᱠᱚ ᱯᱟᱨᱢᱤᱥᱚᱱ ᱠᱚ ᱮᱢᱚᱜᱼᱟ, ᱚᱱᱠᱟ ᱫᱚ ᱵᱟᱝᱟ᱾ ᱚᱱᱟ ᱵᱟᱠᱷᱨᱟ ᱵᱷᱟᱹᱜᱤ ᱧᱚᱜ ᱛᱚᱨᱡᱚᱢᱟ ᱦᱩᱭᱩᱜᱼᱟ᱾ ᱛᱚᱨᱡᱚᱢᱟ ᱱᱚᱣᱟ ᱦᱩᱭᱩᱜᱼᱟ, ᱩᱱᱠᱩ ᱥᱟᱹᱨᱤᱜᱮ ᱩᱱᱠᱩ ᱢᱟᱱᱮ ᱠᱷᱩᱵ ᱨᱮᱸᱜᱮᱡ ᱱᱟᱪᱟᱨ ᱜᱮᱭᱟ ᱠᱚ, ᱵᱩᱨᱩ ᱫᱷᱟᱨᱮ ᱠᱚᱨᱮ ᱠᱚ ᱛᱟᱦᱮᱱ ᱠᱟᱱᱟ, ᱢᱟᱱᱮ ᱟᱠᱚᱣᱟᱜ ᱥᱤᱠᱠᱷᱟ ᱵᱮᱵᱚᱥᱛᱷᱟ ᱦᱚᱸ ᱩᱱᱟᱹᱜ ᱠᱮᱴᱮᱡ ᱵᱟᱹᱱᱩᱜᱼᱟ, ᱢᱟᱱᱮ ᱟᱠᱚ ᱥᱚᱢᱟᱡᱽ ᱨᱮᱱ ᱦᱚᱲ ᱥᱤᱠᱠᱷᱟ ᱵᱟᱝ ᱠᱚ ᱧᱟᱢ ᱫᱟᱲᱮᱭᱟᱜ ᱠᱟᱱᱟ, ᱠᱷᱩᱵ ᱠᱚᱥᱴᱚ ᱨᱮ ᱢᱮᱱᱟᱜ ᱠᱚᱣᱟ᱾ ᱡᱩᱫᱤ ᱚᱱᱟ ᱠᱚ ᱴᱷᱤᱠ ᱜᱮᱭᱟ ᱟᱨ ᱟᱠᱚᱣᱟᱜ ᱥᱚᱢᱟᱡᱽ ᱨᱮ ᱯᱟᱨᱟᱵᱽ ᱯᱩᱱᱟᱹᱭ ᱠᱚ ᱯᱩᱨᱟᱹ ᱵᱷᱮᱜᱟᱨ ᱜᱮᱭᱟ, ᱛᱚᱵᱮ ᱫᱚ ᱢᱤᱫ ᱥᱮᱱᱛᱮ ᱯᱟᱨᱢᱤᱥᱚᱱ ᱠᱚ ᱮᱢᱚᱜᱼᱟ᱾ ᱢᱮᱱᱠᱷᱟᱱ ᱱᱩᱠᱩ ᱢᱟ ᱱᱤᱛ ᱪᱷᱟᱹᱛᱤᱠᱟᱜ ᱜᱮ ᱡᱷᱚᱛᱚ ᱠᱚ ᱟᱯᱱᱟᱨ ᱠᱟᱜᱼᱟ, ᱡᱷᱚᱛᱚ ᱪᱷᱟᱹᱛᱤᱠᱟᱜ ᱡᱟᱦᱟᱸ ᱛᱤᱱᱟᱹᱜ ᱯᱚᱨᱚᱵᱽ ᱡᱷᱚᱛᱚ ᱜᱮ ᱟᱠᱚ ᱴᱚᱞᱟ ᱴᱚᱞᱟ ᱨᱮᱠᱚ ᱯᱟᱨᱟᱵᱚᱜ ᱠᱟᱱᱟ, ᱢᱮᱫ ᱛᱮᱵᱚᱱ ᱧᱮᱞ ᱫᱟᱲᱮᱭᱟᱠᱚ ᱠᱟᱱᱟ᱾ ᱟᱨ ᱢᱤᱫ ᱵᱟᱨᱭᱟ ᱟᱠᱚᱣᱟᱜ ᱥᱮᱯᱟᱨᱮᱴ ᱢᱮᱱᱟᱜ ᱠᱟᱜᱼᱟ, ᱢᱮᱱᱠᱷᱟᱱ ᱪᱷᱟᱹᱛᱤᱠᱟᱜ ᱯᱨᱟᱭ ᱢᱮᱠᱥᱤᱢᱟᱢ ᱯᱟᱨᱟᱵᱽ ᱠᱚ ᱯᱟᱨᱟᱵᱚᱜ ᱠᱟᱱᱟ᱾ ᱟᱨ ᱪᱤᱠᱟᱹᱛᱮ ᱛᱚᱵᱮ ᱟᱢ ᱫᱚ ᱦᱟᱸᱜ ᱮᱥᱴᱤ ᱨᱮᱠᱚ ᱥᱟᱹᱢᱤᱞ ᱢᱮᱭᱟ? ᱫᱩᱠ ᱨᱮᱱᱟᱜ ᱠᱟᱛᱷᱟ, ᱪᱷᱟᱹᱛᱤᱠ ᱥᱟᱞᱟᱜ ᱡᱚᱛᱚ ᱠᱚ ᱢᱮᱥᱟ ᱪᱟᱵᱟ ᱟᱠᱟᱱᱟ, ᱦᱤᱱᱫᱩ ᱫᱷᱚᱨᱚᱢ ᱠᱚ ᱢᱟᱱᱟᱣᱮᱫᱼᱟ, ᱦᱤᱱᱫᱩ ᱫᱷᱚᱨᱚᱢ ᱞᱮᱠᱟ ᱜᱮᱠᱚ ᱵᱟᱯᱞᱟᱜ ᱠᱟᱱᱟ᱾ ᱟᱵᱚᱣᱟᱜ ᱵᱟᱯᱞᱟ ᱥᱤᱥᱴᱮᱢ ᱵᱷᱮᱜᱟᱨ, ᱟᱠᱚ ᱫᱚ ᱦᱤᱱᱫᱩ ᱫᱷᱚᱨᱚᱢ ᱞᱮᱠᱟ ᱜᱮ ᱵᱮᱫᱤ ᱠᱚᱨᱮ ᱠᱚ ᱵᱟᱯᱞᱟᱜ ᱠᱟᱱᱟ᱾ ᱟᱠᱚᱣᱟᱜ ᱵᱟᱯᱞᱟ ᱫᱚ ᱚᱱᱠᱟ ᱜᱮ᱾ ᱛᱚᱵᱮ ᱫᱚ ᱟᱢ ᱢᱟ ᱵᱷᱮᱜᱟᱨ ᱛᱮᱢᱟ ᱵᱟᱝ ᱪᱟᱞᱟᱜ ᱠᱟᱱᱟ, ᱛᱚᱵᱮ ᱫᱚ ᱟᱢ ᱫᱚ ᱪᱤᱠᱟᱹᱛᱮ ᱟᱫᱚ ᱟᱢ ᱢᱟ ᱢᱟᱱᱮ ᱮᱥᱴᱤ ᱨᱮ ᱥᱟᱹᱢᱤᱞᱚᱜ ᱥᱟᱱᱟᱭᱮᱫ ᱢᱮᱭᱟ? ᱟᱨ ᱟᱞᱮ ᱡᱟᱦᱟᱸ ᱞᱮᱠᱟ ᱵᱩᱨᱩ ᱫᱷᱟᱨᱮ ᱠᱚᱨᱮ, ᱟᱨ ᱡᱟᱦᱟᱸ ᱞᱮᱠᱟ ᱟᱞᱮ ᱨᱮᱱ ᱦᱚᱲᱟᱜ ᱢᱟᱱᱮ ᱨᱮᱸᱜᱮᱡ ᱱᱟᱪᱟᱨ ᱯᱚᱨᱤᱥᱛᱷᱤᱛᱤ, ᱡᱟᱦᱟᱸ ᱞᱮᱠᱟ ᱱᱤᱛ ᱫᱷᱟᱹᱵᱤᱡ ᱮᱡᱩᱠᱮᱥᱚᱱ ᱵᱟᱝ ᱥᱮᱴᱮᱨ ᱫᱟᱲᱮᱭᱟᱜ ᱠᱟᱱᱟ, ᱚᱱᱠᱟ ᱯᱚᱨᱤᱥᱛᱷᱤᱛᱤ ᱢᱟ ᱱᱩᱠᱩ ᱢᱟ ᱵᱟᱝᱟ, ᱱᱩᱠᱩ ᱫᱚ ᱡᱚᱛᱚ ᱧᱚᱜ ᱜᱮᱠᱚ ᱮᱡᱩᱠᱮᱥᱚᱱᱚᱜ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱱᱩᱠᱩ ᱮᱥᱴᱤ ᱨᱮ ᱥᱟᱹᱢᱤᱞᱚᱜ ᱥᱟᱱᱟᱭᱮᱫ ᱠᱚᱣᱟ, ᱦᱚᱲ ᱫᱚ ᱪᱮᱛᱟᱱ ᱥᱮᱫ ᱨᱟᱠᱟᱵ ᱥᱟᱱᱟᱭᱮᱫ ᱠᱚᱣᱟ, ᱱᱩᱠᱩ ᱫᱚ ᱞᱟᱛᱟᱨ ᱥᱮᱫ ᱟᱬᱜᱚ ᱥᱟᱱᱟᱭᱮᱫ ᱠᱚᱣᱟ, ᱢᱮᱱᱠᱷᱟᱱ ᱥᱚᱨᱠᱟᱨ ᱫᱚ ᱩᱱᱤ ᱫᱚ ᱴᱳᱴᱟᱞ ᱜᱮ ᱚᱪᱚᱜ ᱥᱟᱱᱟᱭᱮ ᱠᱟᱱᱟ᱾ ᱟᱪᱪᱷᱟ, ᱱᱩᱠᱩ ᱡᱮ ᱥᱟᱹᱢᱤᱞᱚᱜ ᱥᱟᱱᱟᱭᱮᱫ ᱠᱚᱣᱟ, ᱟᱠᱚ ᱫᱚᱠᱚ ᱞᱟᱹᱭᱮᱫᱼᱟ, "ᱟᱞᱮ ᱫᱚ ᱟᱞᱮᱭᱟᱜ ᱦᱚᱠ ᱵᱟᱠᱷᱨᱟ ᱥᱟᱹᱢᱤᱞᱚᱜ ᱥᱟᱱᱟᱭᱮᱫ ᱞᱮᱭᱟ ᱮᱥᱴᱤ ᱨᱮ", ᱢᱮᱱᱠᱷᱟᱱ ᱥᱟᱹᱨᱤ ᱨᱮᱫᱚ ᱦᱚᱠ ᱫᱚ ᱵᱟᱝᱟ, ᱥᱟᱹᱨᱤ ᱨᱮᱫᱚ ᱨᱤᱡᱟᱨᱵᱷᱮᱥᱚᱱ, ᱥᱟᱹᱨᱤ ᱨᱮᱫᱚ ᱨᱤᱡᱟᱨᱵᱷᱮᱥᱚᱱ᱾ ᱚᱱᱠᱟ ᱜᱮ ᱢᱤᱫᱴᱟᱝ ᱱᱤᱭᱩᱡᱽ ᱨᱤᱧ ᱧᱮᱞ ᱠᱮᱜᱼᱟ, ᱨᱤᱡᱟᱨᱵᱷᱮᱥᱚᱱ ᱢᱮᱱᱟᱜ ᱠᱷᱟᱹᱛᱤᱨ ᱱᱩᱠᱩ ᱫᱚ ᱥᱟᱹᱢᱤᱞᱚᱜ ᱥᱟᱱᱟᱭᱮᱫ ᱠᱚᱣᱟ᱾ ᱩᱱᱠᱩ ᱵᱩᱰᱷᱤ ᱵᱩᱰᱷᱤ ᱠᱚ ᱪᱮᱫ ᱦᱚᱸ ᱵᱟᱠᱚ ᱵᱟᱲᱟᱭᱟ᱾ ᱟᱞᱮ ᱫᱚ ᱪᱟᱹᱠᱨᱤ ᱱᱚᱠᱨᱤ ᱱᱤᱭᱟᱹ ᱠᱚ ᱛᱟᱞᱮ ᱫᱚᱨᱠᱟᱨ, ᱟᱞᱮ ᱫᱚ ᱮᱥᱴᱤ ᱠᱟᱞᱮ ᱯᱮ, ᱟᱹᱫᱤᱵᱟᱹᱥᱤ ᱠᱟᱞᱮ ᱯᱮ, ᱚᱱᱟ᱾ ᱢᱮᱱᱠᱷᱟᱱ ᱱᱟᱛᱮ ᱫᱚ ᱪᱷᱤ ᱛᱷᱩᱣᱟᱢ ᱠᱟᱱᱟᱭ, ᱱᱟᱛᱮ ᱫᱚ ᱡᱚᱴᱮᱫ ᱦᱚᱸ ᱵᱟᱭ ᱡᱚᱴᱮᱫᱮᱫ ᱢᱮᱭᱟ, ᱱᱟᱛᱮ ᱫᱚᱭ ᱞᱟᱹᱭᱮᱫᱼᱟ ᱱᱩᱠᱩ ᱫᱚ ᱟᱹᱫᱤᱵᱟᱹᱥᱤ ᱠᱟᱱᱟ ᱠᱚ᱾ ᱚᱱᱟ ᱯᱷᱩᱴᱮᱡᱽ ᱠᱟᱹᱴᱤᱡ ᱵᱚᱱ ᱧᱮᱞᱟ, ᱪᱮᱫ ᱠᱷᱟᱹᱛᱤᱨ ᱱᱩᱠᱩ ᱮᱥᱴᱤ ᱨᱮ ᱥᱟᱹᱢᱤᱞᱚᱜ ᱥᱟᱱᱟᱭᱮᱫ ᱠᱚᱣᱟ, ᱢᱤᱫᱴᱮᱱ ᱵᱩᱰᱷᱤ ᱦᱚᱲᱟᱜ ᱵᱟᱭᱤᱴ ᱵᱚᱱ ᱧᱮᱞᱟ᱾ नौकरी चाकरी मांगे। ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ नौकरी चाकरी दे। ᱛᱚ ᱱᱚᱣᱟ ᱵᱷᱤᱰᱤᱭᱳ ᱨᱮ ᱚᱠᱟ ᱞᱮᱠᱟ ᱟᱹᱫᱤᱵᱟᱹᱥᱤ ᱵᱟᱱᱵᱮ? ᱟᱭᱳ ᱵᱩᱰᱷᱤ ᱚᱠᱟ ᱞᱮᱠᱟᱭ ᱞᱟᱹᱭ ᱵᱟᱱᱵᱮ, ᱱᱚᱠᱨᱤᱭᱟ ᱫᱮ᱾ ᱢᱟᱱᱮ ᱩᱱᱤ ᱫᱚ ᱮᱥᱴᱤ ᱨᱮ ᱥᱟᱹᱢᱤᱞᱚᱜ ᱥᱟᱱᱟᱭᱮ ᱠᱟᱱᱟ ᱠᱷᱟᱹᱞᱤ ᱱᱚᱠᱨᱤ ᱪᱟᱹᱠᱨᱤ ᱠᱷᱟᱹᱛᱤᱨ, ᱮᱴᱟᱜ ᱠᱟᱨᱚᱱ ᱠᱷᱟᱹᱛᱤᱨ ᱫᱚ ᱵᱟᱝ᱾ ᱟᱹᱫᱤᱵᱟᱹᱥᱤ ᱵᱮᱱᱟᱜ ᱵᱟᱠᱷᱨᱟ ᱥᱟᱯᱲᱟᱣ ᱜᱮᱭᱟ, ᱢᱮᱱᱠᱷᱟᱱ ᱟᱹᱫᱤᱵᱟᱹᱥᱤ ᱫᱚ ᱟᱡ ᱫᱚ ᱵᱟᱝ ᱠᱟᱱᱟ, ᱚᱱᱟ ᱫᱚ ᱠᱚᱱᱯᱷᱟᱨᱢ ᱩᱱᱤ ᱢᱟᱭᱤᱱᱰ ᱨᱮ ᱥᱮᱴ ᱠᱟᱜᱼᱟ᱾ ᱱᱩᱭ ᱵᱩᱰᱷᱤ ᱫᱚ ᱛᱮᱦᱮᱧ ᱜᱟᱯᱟ ᱫᱚ ᱵᱟᱝ ᱠᱟᱱᱟ, ᱱᱤᱦᱟᱹᱛ 60 ᱵᱚᱪᱷᱚᱨ ᱜᱟᱱᱮ ᱦᱩᱭᱩᱜᱼᱟ, 60 ᱵᱚᱪᱷᱚᱨ ᱪᱮᱛᱟᱱ᱾ ᱢᱟᱱᱮ ᱱᱩᱠᱩ, ᱢᱟᱱᱮ 60 ᱵᱚᱪᱷᱚᱨ ᱩᱱᱠᱩ ᱵᱩᱰᱷᱤ ᱦᱚᱲ ᱢᱟᱭᱤᱱᱰ ᱨᱮᱠᱚ ᱥᱮᱴ ᱦᱩᱭ ᱠᱟᱜᱼᱟ, ᱟᱞᱮ ᱫᱚ ᱟᱹᱫᱤᱵᱟᱹᱥᱤ ᱵᱟᱝ ᱠᱟᱱᱟᱞᱮ, ᱟᱹᱫᱤᱵᱟᱹᱥᱤ ᱫᱚᱠᱚ ᱵᱷᱮᱜᱟᱨ ᱜᱮᱭᱟ, ᱩᱱᱠᱩ ᱫᱚ ᱟᱞᱮ ᱵᱟᱞᱮ ᱡᱚᱴᱮᱫ ᱠᱚᱣᱟ᱾ ᱛᱚᱵᱮ ᱱᱩᱠᱩ ᱱᱤᱛᱚᱜ ᱟᱹᱫᱤᱵᱟᱹᱥᱤ ᱢᱮᱥᱟᱜ ᱥᱟᱱᱟᱭᱮᱫ ᱠᱚᱣᱟ ᱟᱹᱫᱤᱵᱟᱹᱥᱤ ᱨᱮ, ᱪᱤᱠᱟᱹ ᱜᱟᱱᱚᱜᱼᱟ? ᱟᱪᱪᱷᱟ, ᱚᱱᱟ ᱢᱤᱫᱴᱟᱝ ᱪᱟᱞᱟᱣᱮᱱᱟ, ᱟᱨ ᱢᱤᱫᱴᱟᱝ ᱧᱮᱞ ᱛᱟᱵᱚᱱ ᱯᱮ᱾ ᱢᱟᱱᱮ ᱢᱤᱫᱴᱟᱝ ᱠᱩᱸᱭ ᱠᱷᱚᱡ ᱟᱹᱫᱤᱵᱟᱹᱥᱤ ᱨᱮᱱ, ᱢᱟᱱᱮ ᱟᱵᱚ ᱠᱚᱢᱩᱱᱤᱴᱤ ᱨᱮᱱ ᱦᱚᱲ ᱚᱠᱟ ᱞᱮᱠᱟ ᱫᱟᱜ ᱵᱟᱝ ᱠᱚ ᱞᱩ ᱦᱚᱪᱚ ᱟᱠᱚ᱾ रांची जिला, जहां पर आदिवासी को कुर्मी जाति के कुएं में पानी लेना मना है, वो अपने से कुएं से पानी नहीं निकाल सकते, उनको पानी की जरूरत पड़ेगी। तो कोई कुर्मी महतो समाज के व्यक्ति आएंगे, कुआं से पानी निकालेंगे, चाहे महिला हो, चाहे लड़का हो, पुरुष, उसके बाद उड़ेल के पानी उनको दिया जाएगा। जैसे कि आदिवासी अछूत हो गए और कुर्मी बड़ी जाति के हो गए, महतो कुर्मी। आप वो दलितों को पानी आप लोग इस कुआं से क्यों नहीं लेने देते? देखिए, जिस लोग का कुआं है, वही लोग मना कर देते हैं कि बोलते हैं छोटा जाति है तो पानी आप लोग मत लाइए, हम लोग आएंगे तो हम लोग उठा के दे देंगे। अच्छा, वो लोग अपने से नहीं ले सकते? इसी को हम अपने से नहीं लेते हैं। हाँ। और हम आते हैं तो हम लोग उठा के देते हैं। उठा के आप लोग दे देते हैं? हाँ, भर देते हैं और लेके जाते हैं। कभी नहीं मन हुआ तो नहीं भी देते हैं, ये भी देखिए, देते हैं, काहे नहीं देंगे? ये नियम बना हुआ है गाँव में। नियम बना हुआ है। हाँ, कि छोटी जात वाले, आप लोग कौन जात से आते हैं? महतो जात। महतो। ᱵᱟᱲᱟᱭᱚᱜ ᱠᱟᱱᱟ᱾ ᱟᱨ ᱱᱚᱣᱟ ᱡᱮ ᱨᱤᱡᱟᱨᱵᱷᱮᱥᱚᱱ ᱱᱩᱠᱩ ᱠᱚ ᱠᱩᱥᱤᱭᱟᱜ ᱠᱟᱱᱟ, ᱱᱩᱠᱩ ᱪᱮᱛᱟᱱ ᱠᱷᱚᱱ ᱞᱟᱛᱟᱨ ᱥᱮᱫ ᱟᱬᱜᱚ ᱥᱟᱱᱟᱭᱮᱫ ᱠᱚᱣᱟ, ᱱᱚᱠᱨᱤ ᱪᱟᱹᱠᱨᱤ ᱵᱟᱠᱷᱨᱟ ᱡᱟᱦᱟᱱᱟᱜ ᱜᱮᱠᱚ ᱪᱤᱠᱟᱹ ᱫᱟᱲᱮᱭᱟᱜᱼᱟ᱾ ᱢᱮᱱᱠᱷᱟᱱ ᱱᱚᱣᱟ ᱯᱚᱨᱤᱥᱛᱷᱤᱛᱤ ᱨᱮ ᱥᱚᱨᱠᱟᱨ ᱠᱟᱛᱷᱟ ᱡᱩᱫᱤ ᱵᱚᱱ ᱟᱸᱡᱚᱢᱟ, ᱥᱚᱨᱠᱟᱨᱟᱜ ᱟᱹᱰᱤ ᱫᱩᱠ ᱵᱩᱡᱷᱟᱹᱜᱼᱟ᱾ ᱥᱚᱨᱠᱟᱨ ᱴᱳᱴᱟᱞ ᱵᱟᱭ ᱠᱩᱥᱤᱭᱟᱜ ᱠᱟᱱᱟ ᱱᱚᱣᱟ ᱠᱚ᱾ ᱩᱱᱤ ᱞᱟᱹᱭᱮᱫᱼᱟᱭ ᱮᱥᱴᱤ, ᱱᱚᱜᱼᱚᱭ ᱡᱮ ᱮᱥᱴᱤ, ᱳᱵᱤᱥᱤ, ᱮᱥᱥᱤ ᱱᱩᱠᱩ ᱨᱤᱡᱟᱨᱵᱷᱮᱥᱚᱱ ᱵᱚᱱ ᱮᱢᱟ ᱠᱚ ᱠᱟᱱᱟ, ᱨᱤᱡᱟᱨᱵᱷᱮᱥᱚᱱ ᱮᱢ ᱠᱟᱛᱮᱫ ᱠᱚ ᱪᱟᱹᱠᱨᱤᱭᱮᱫᱼᱟ᱾ ᱛᱟᱨ ᱢᱟᱱᱮ ᱢᱤᱫᱴᱟᱝ ᱮ ᱠᱞᱟᱥ ᱯᱟᱥ ᱠᱟᱛᱮᱫ ᱩᱱᱤ ᱦᱚᱸᱭ ᱪᱟᱹᱠᱨᱤᱭᱮᱫᱼᱟ, ᱩᱱᱠᱩ ᱥᱟᱞᱟᱜ ᱠᱚ ᱫᱩᱲᱩᱵ ᱠᱟᱱᱟ ᱥᱟᱶᱨᱮ᱾ ᱢᱮᱱᱠᱷᱟᱱ ᱮᱠᱪᱩᱭᱮᱞ ᱨᱮᱫᱚ ᱩᱱᱠᱩ ᱫᱚ ᱥᱟᱶ ᱨᱮᱫᱚ ᱫᱩᱲᱩᱵ ᱠᱟᱛᱷᱟ ᱵᱟᱝᱟ, ᱱᱩᱭ ᱫᱚ ᱩᱱᱟᱹᱜ ᱢᱟᱨᱠ ᱮ ᱫᱚᱦᱚ ᱠᱟᱜᱼᱟᱭ, ᱛᱟᱨᱯᱚᱨᱮ ᱪᱟᱹᱠᱨᱤ ᱠᱟᱜᱼᱟᱭ, ᱦᱟᱹᱱᱠᱩ ᱫᱚ ᱠᱚᱢ ᱢᱟᱨᱠ ᱫᱚᱦᱚ ᱠᱟᱛᱮᱫ ᱠᱚ ᱪᱟᱹᱠᱨᱤ ᱠᱟᱜᱼᱟ᱾ ᱪᱤᱠᱟᱹ ᱜᱟᱱᱚᱜᱼᱟ? ᱚᱱᱟ ᱠᱷᱟᱹᱛᱤᱨ ᱱᱚᱣᱟ ᱡᱤᱱᱤᱥ ᱫᱚ ᱯᱩᱨᱟᱹ ᱦᱟᱴᱟᱣ ᱜᱮ ᱫᱚᱨᱠᱟᱨᱚᱜ ᱠᱟᱱᱟ᱾ ᱟᱨ ᱢᱤᱫᱴᱟᱝ ᱵᱟᱭᱤᱴ ᱨᱮᱵᱚᱱ ᱟᱸᱡᱚᱢ ᱫᱟᱲᱮᱭᱟᱜᱼᱟ ᱚᱠᱟ ᱞᱮᱠᱟ, ᱢᱟᱱᱮ ᱥᱚᱨᱠᱟᱨ ᱚᱠᱟ ᱞᱮᱠᱟ ᱱᱚᱣᱟ ᱨᱤᱡᱟᱨᱵᱷᱮᱥᱚᱱ ᱮᱜᱮᱱᱥᱴ ᱛᱮ ᱠᱟᱛᱷᱟ ᱠᱚ ᱨᱚᱲᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱚᱠᱟ ᱞᱮᱠᱟ ᱠᱚ ᱨᱚᱲᱮᱫᱼᱟ᱾ ᱢᱟᱱᱮ ᱨᱤᱡᱟᱨᱵᱷᱮᱥᱚᱱ ᱫᱚ ᱵᱟᱝᱠᱚ ᱠᱩᱥᱤᱭᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ और खासकर ᱪᱮᱫ ᱵᱚᱱ ᱞᱟᱹᱭᱟ? नौकरी में ᱢᱟᱱᱮ ᱟᱨᱟᱠᱥᱚᱱ ᱵᱷᱳᱴ ᱡᱚᱠᱷᱟᱜ ᱢᱟ ᱡᱚᱛᱚ ᱦᱚᱲ ᱜᱮᱠᱚ ᱦᱤᱡᱩᱜᱼᱟ, ᱠᱚᱠᱚᱭᱟᱠᱚ, ᱦᱚᱸ, ᱡᱚᱛᱚᱱᱟᱜ ᱞᱮ ᱪᱤᱠᱟᱹᱭᱟ, ᱡᱚᱛᱚᱱᱟᱜ ᱞᱮ ᱪᱤᱠᱟᱹᱭᱟ᱾ ᱢᱮᱱᱠᱷᱟᱱ ᱱᱚᱜᱼᱚᱭ ᱱᱚᱝᱠᱟᱱ ᱚᱠᱛᱚ ᱨᱮᱫᱚ ᱟᱫᱚ ᱟᱠᱚ ᱡᱚᱠᱷᱚᱱ ᱯᱟᱣᱟᱨ ᱠᱚ ᱧᱟᱢᱟ, ᱩᱱ ᱡᱚᱠᱷᱟᱜ ᱫᱚ ᱟᱠᱚᱣᱟᱜ ᱢᱚᱱᱢᱟᱱᱤ ᱪᱟᱹᱞᱩᱜᱼᱟ᱾ ᱢᱟᱱᱮ ᱱᱤᱛᱚᱜ ᱨᱤᱡᱟᱨᱵᱷᱮᱥᱚᱱ ᱩᱴᱷᱟᱹᱣ ᱨᱮ ᱯᱩᱨᱟᱹ ᱡᱳᱨᱥᱳᱨ ᱪᱟᱹᱞᱩᱜᱼᱟ᱾ ᱢᱟᱱᱮ ᱟᱨᱦᱚᱸ ᱛᱟᱞᱟᱨᱮ ᱢᱤᱫᱴᱮᱱ ᱠᱷᱚᱵᱚᱨ ᱦᱮᱡ ᱮᱱᱟ ᱡᱮ ᱠᱨᱤᱢᱤ ᱞᱮᱭᱟᱨ, ᱠᱨᱤᱢᱤ ᱞᱮᱭᱟᱨ ᱠᱚᱣᱟ ᱠᱚ ᱢᱮᱱᱫᱚ ᱚᱠᱚᱭ ᱠᱚ ᱱᱟᱥᱮᱱᱟᱜ ᱠᱚ ᱥᱴᱮᱱᱰᱟᱨᱰ ᱧᱚᱜ ᱟᱠᱟᱱᱟ, ST ᱨᱮ ᱦᱚᱸ ᱚᱠᱚᱭ ᱠᱚ ᱡᱩᱫᱤ ᱠᱚ ᱥᱴᱮᱱᱰᱟᱨᱰ ᱟᱠᱟᱱᱟ, ᱩᱱᱠᱩ ᱫᱚ ᱢᱤᱫᱴᱟᱝ ᱠᱚ ᱜᱨᱩᱯ ᱠᱚᱣᱟ, ᱚᱠᱚᱭ ᱞᱟᱛᱟᱨ ᱨᱮ ᱢᱮᱱᱟᱜ ᱠᱚᱣᱟ, ᱵᱤᱞᱳ ᱯᱚᱵᱷᱟᱨᱴᱤ ᱞᱟᱭᱤᱱ, ᱢᱟᱱᱮ ᱠᱷᱩᱵ ᱨᱮᱸᱜᱮᱡ ᱱᱟᱪᱟᱨ, ᱩᱱᱠᱩ ᱢᱤᱫᱴᱟᱝ ᱠᱚ ᱜᱨᱩᱯ ᱠᱚᱣᱟ᱾ ᱱᱩᱠᱩ ᱫᱚ ᱵᱷᱟᱹᱜᱤ ᱨᱤᱡᱟᱨᱵᱷᱮᱥᱚᱱ ᱠᱚ ᱧᱟᱢᱟ, ᱠᱷᱩᱵ ᱨᱮᱸᱜᱮᱡ ᱠᱚ ᱫᱚ᱾ ᱟᱨ ᱚᱠᱚᱭ ᱠᱚ ᱦᱟᱸᱜ ᱠᱚ ᱩᱱᱱᱚᱛᱤ ᱠᱟᱜᱼᱟ, ᱥᱟᱯᱳᱡ ᱢᱤᱫᱴᱟᱝ ᱦᱚᱲ, ᱢᱤᱫᱴᱟᱝ ᱯᱷᱮᱢᱤᱞᱤ, ᱢᱤᱫᱴᱟᱝ ᱠᱟᱛᱷᱟ ᱵᱚᱱ ᱞᱟᱹᱭᱟ, ᱩᱲᱤᱥᱥᱟ ᱨᱤᱱᱤᱡ ᱪᱤᱯ ᱢᱤᱱᱤᱥᱴᱟᱨ, ᱵᱟᱠᱷᱟᱡ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ, ᱩᱱᱠᱩ ᱫᱚ ᱦᱟᱸᱜ ᱠᱚ ᱪᱤᱯ ᱢᱤᱱᱤᱥᱴᱟᱨ ᱮᱱᱟ ᱟᱹᱰᱤ ᱥᱮᱫᱟᱭ ᱠᱷᱚᱱ᱾ ᱥᱤᱵᱩ ᱥᱚᱨᱮᱱ ᱦᱚᱸᱭ ᱪᱤᱯ ᱢᱤᱱᱤᱥᱴᱟᱨ ᱮᱱᱟ, ᱦᱮᱢᱚᱱᱛ ᱥᱚᱨᱮᱱ ᱦᱚᱸᱭ ᱪᱤᱯ ᱢᱤᱱᱤᱥᱴᱟᱨ ᱮᱱᱟ, ᱩᱱᱠᱩ ᱨᱮᱱ ᱯᱷᱮᱢᱤᱞᱤ ᱫᱚᱠᱚ ᱥᱴᱮᱱᱰᱟᱨᱰ ᱪᱟᱵᱟᱭᱮᱱᱟ, ᱢᱟᱱᱮ ᱩᱱᱠᱩ ᱫᱚ ᱟᱫᱚ ᱨᱤᱡᱟᱨᱵᱷᱮᱥᱚᱱ ᱫᱚ ᱵᱟᱝ ᱠᱚ ᱧᱟᱢᱟ᱾ ᱚᱱᱟ ᱫᱚ ᱢᱤᱫ ᱥᱮᱱ ᱛᱮᱫᱚ ᱴᱷᱤᱠ ᱜᱮᱭᱟ᱾ ᱢᱟᱱᱮ ᱡᱟᱦᱟᱸᱭ ᱠᱚ ᱢᱤᱫᱴᱟᱝ ᱮ ᱰᱚᱠᱴᱚᱨ ᱮᱱᱟᱭ, ᱨᱤᱡᱟᱨᱵᱷᱮᱥᱚᱱ ᱛᱮ ᱰᱚᱠᱴᱚᱨ ᱮᱱᱟᱭ, ᱤᱱᱟᱹ ᱯᱚᱨᱮ ᱩᱱᱤᱭᱟᱜ ᱯᱷᱮᱢᱤᱞᱤ ᱫᱚ ᱥᱴᱮᱱᱰᱟᱨᱰ ᱮᱱᱟ, ᱩᱱᱠᱩ ᱫᱚ ᱟᱫᱚ, ᱩᱱᱠᱩ ᱯᱷᱮᱢᱤᱞᱤ ᱫᱚ ᱟᱫᱚ, ᱢᱟᱱᱮ ᱩᱱᱠᱩ ᱯᱷᱮᱢᱤᱞᱤ ᱢᱟᱱᱮ ᱩᱱᱠᱩ ᱛᱮ, ᱟᱠᱚ ᱚᱲᱟᱜ ᱨᱮᱱ ᱫᱚᱠᱚ ᱨᱮᱸᱜᱮᱡ ᱜᱮᱭᱟ, ᱩᱱᱠᱩ ᱛᱮ, ᱩᱱᱠᱩ ᱫᱚ ST category ᱨᱮ ᱟᱡ ᱨᱮᱱ ᱦᱚᱯᱚᱱ, ᱦᱚᱯᱚᱱ ᱮᱨᱟ ᱠᱚ, ᱩᱱᱠᱩ ᱫᱚ ST ᱨᱮᱱᱟᱜ ᱨᱤᱡᱟᱨᱵᱷᱮᱥᱚᱱ ᱫᱚ ᱵᱟᱝ ᱵᱚᱱ ᱮᱢᱟ ᱠᱚᱣᱟ᱾ ᱚᱱᱟ ᱫᱚ ᱢᱤᱫ ᱥᱮᱱ ᱛᱮ ᱜᱟᱱᱚᱜ ᱜᱮᱭᱟ, ᱪᱮᱫᱟᱜ ᱥᱮ ᱨᱤᱡᱟᱨᱵᱷᱮᱥᱚᱱ ᱛᱮ ᱩᱱᱠᱩ ᱫᱚᱠᱚ ᱪᱟᱹᱠᱨᱤ ᱦᱩᱭ ᱠᱟᱜᱼᱟ, ᱩᱱᱠᱩ ᱫᱚᱠᱚ ᱥᱴᱮᱱᱰᱟᱨᱰ ᱦᱩᱭᱱᱟ᱾ ᱚᱠᱚᱭ ᱠᱚᱣᱟᱜ ᱤᱱᱠᱚᱢ ᱠᱚ ᱰᱷᱮᱨ ᱜᱮᱭᱟ, ᱵᱮᱯᱟᱨ ᱵᱟণᱤᱡᱽᱡᱚᱭᱮᱫ ᱠᱚ, ᱩᱱᱠᱩ ᱠᱚᱦᱚᱸ ᱱᱚᱣᱟ ᱥᱟᱢᱤᱞ ᱠᱷᱚᱡ ᱫᱚ ᱦᱟᱴᱟᱣ ᱫᱚᱨᱠᱟᱨ᱾ ᱚᱱᱟ ᱫᱚ ᱢᱤᱫ ᱥᱮᱱ ᱛᱮ ᱴᱷᱤᱠ ᱜᱮᱭᱟ, ᱢᱮᱱᱠᱷᱟᱱ ᱱᱤᱛᱚᱜ ᱦᱚᱸ ᱟᱹᱰᱤ ᱜᱟᱱ ᱨᱮᱸᱜᱮᱡ ᱱᱟᱪᱟᱨ ᱦᱚᱲ ᱟᱵᱚ ST ᱨᱮ ᱢᱮᱱᱟᱜ ᱠᱟᱜ ᱠᱚᱣᱟ, ᱩᱱᱠᱩ ᱦᱚᱸ ᱡᱩᱫᱤᱢ ᱚᱱᱠᱟ ᱜᱚᱫ ᱠᱟᱠᱚᱣᱟ, ᱪᱤᱠᱟᱹ ᱜᱟᱱᱚᱜᱼᱟ? ᱛᱚ ᱟᱹᱰᱤ ᱫᱩᱠ ᱵᱩᱡᱷᱟᱹᱜᱼᱟ ᱱᱚᱜᱼᱚ ᱱᱚᱝᱠᱟ ᱠᱷᱚᱵᱚᱨ ᱠᱚ ᱟᱸᱡᱚᱢ ᱛᱮ᱾ ᱢᱤᱢᱤᱫ ᱫᱷᱟᱣ ᱥᱚᱨᱠᱟᱨ ᱪᱮᱫ ᱮ ᱪᱟᱦᱟᱭᱮᱜᱼᱟ, ᱟᱵᱚ ᱠᱚ ᱧᱮᱞᱛᱮ ᱦᱤᱸᱥᱟᱹᱭ ᱵᱩᱡᱷᱟᱹᱣᱮᱜᱼᱟ ᱥᱮ ᱪᱮᱫ, ᱥᱮ ᱟᱵᱚᱣᱟᱜ ᱡᱟᱦᱟᱸᱭ ᱠᱚᱠᱚ ᱩᱱᱱᱚᱛᱤ ᱵᱟᱲᱟ ᱠᱟᱜᱼᱟ ᱩᱱᱠᱩ ᱧᱮᱞᱛᱮ ᱵᱟᱭ ᱥᱟᱦᱟᱣ ᱫᱟᱲᱮᱭᱟᱜ ᱠᱟᱱᱟ ᱥᱮ ᱪᱮᱫ? ᱟᱹᱰᱤ ᱫᱩᱠ, ᱟᱹᱰᱤ ᱮᱴᱠᱮᱴᱚᱬᱮ᱾ ᱟᱨ ᱱᱚᱝᱠᱟᱱ ᱯᱚᱨᱤᱥᱛᱷᱤᱛᱤ ᱨᱮ ᱥᱚᱨᱠᱟᱨ ᱩᱴᱷᱟᱹᱣ ᱵᱟᱠᱷᱨᱟᱭ ᱪᱮᱥᱴᱟᱭᱮᱫ, ᱟᱨ ᱱᱟᱠᱩ ᱠᱩᱲᱢᱤ ᱥᱚᱢᱟᱡᱽ ᱟᱵᱚ ᱥᱟᱞᱟᱜ ᱢᱮᱥᱟᱜ ᱥᱟᱱᱟᱭᱮᱫ ᱠᱚᱣᱟ ᱩᱱᱠᱩ ᱨᱤᱡᱟᱨᱵᱷᱮᱥᱚᱱ ᱠᱷᱟᱹᱛᱤᱨ᱾ ᱢᱮᱱᱠᱷᱟᱱ ᱢᱟᱭᱤᱱᱰ ᱨᱮᱫᱚ ᱟᱹᱫᱤᱵᱟᱹᱥᱤ ᱫᱚᱠᱚ ᱦᱤᱨᱠᱟᱹ ᱟᱠᱚ ᱠᱟᱱᱟ, ᱜᱷᱨᱩᱱᱟ ᱟᱠᱚ ᱠᱟᱱᱟ, ᱩᱱᱠᱩ ᱫᱚ ᱵᱟᱝ ᱠᱚ ᱠᱩᱥᱤᱭᱟᱠᱚ ᱠᱟᱱᱟ᱾ ᱢᱮᱱᱠᱷᱟᱱ ᱱᱟᱛᱮ ᱫᱚ ᱟᱹᱫᱤᱵᱟᱹᱥᱤ ᱥᱟᱱᱟᱭᱮᱫ ᱠᱚᱣᱟ, ᱟᱞᱮ ᱦᱚᱸ ᱟᱹᱫᱤᱵᱟᱹᱥᱤ᱾ ᱟᱨ ᱱᱟᱛᱮ ᱫᱚ ᱫᱤᱠᱩᱣᱟᱜ ᱯᱟᱨᱟᱵᱽ, ᱫᱤᱠᱩ ᱞᱮᱠᱟᱜᱮ ᱵᱟᱯᱞᱟ, ᱵᱷᱟᱸᱰᱟᱱ ᱡᱚᱛᱚᱱᱟᱜ᱾ ᱟᱫᱚ ᱟᱹᱫᱤᱵᱟᱹᱥᱤ ᱫᱚ ᱵᱮᱱᱟᱜ ᱥᱟᱱᱟᱭᱮᱫ ᱠᱚᱣᱟ᱾ ᱟᱹᱫᱤᱵᱟᱹᱥᱤᱭᱟᱜ ᱵᱟᱯᱞᱟ ᱵᱷᱮᱜᱟᱨ ᱜᱮᱭᱟ, ᱵᱷᱟᱸᱰᱟᱱ ᱵᱷᱮᱜᱟᱨ ᱜᱮᱭᱟ, ᱵᱚᱸᱜᱟ ᱵᱩᱨᱩ ᱡᱷᱚᱛᱚᱱᱟᱜ ᱵᱷᱮᱜᱟᱨ ᱜᱮᱭᱟ, ᱢᱮᱱᱠᱷᱟᱱ ᱱᱩᱠᱩ ᱠᱩᱲᱢᱤ ᱥᱚᱢᱟᱡᱟᱜ ᱢᱟ ᱥᱚᱢᱟᱱ ᱫᱷᱟᱨᱟ ᱜᱮᱭᱟ ᱫᱤᱠᱩ ᱥᱟᱞᱟᱜ᱾ ᱠᱷᱩᱵ ᱠᱚᱢ ᱦᱮᱱᱟᱜᱼᱟ ᱵᱷᱮᱜᱟᱨ, ᱢᱮᱱᱠᱷᱟᱱ ᱢᱮᱠᱥᱤᱢᱟᱢ ᱥᱚᱢᱟᱱ᱾ ᱟᱫᱚ ᱱᱚᱜᱼᱚ ᱱᱚᱣᱟ ᱯᱚᱨᱤᱥᱛᱷᱤᱛᱤ ᱨᱮ ᱟᱹᱰᱤ ᱡᱳᱨᱥᱳᱨ ᱞᱟᱹᱲᱦᱟᱹᱭ ᱪᱟᱞᱟᱜ ᱠᱟᱱᱟ ᱟᱨ ᱱᱚᱣᱟ ᱠᱚᱱᱴᱨᱳᱵᱷᱟᱨᱥᱤ ᱱᱚᱝᱠᱟ ᱟᱠᱟᱱᱟ, ᱱᱤᱛᱚᱜ ᱫᱚ ST ᱟᱨ ᱠᱩᱲᱢᱤ ᱵᱷᱤᱛᱤᱨ ᱨᱮᱠᱚ ᱛᱟᱯᱟᱢ ᱠᱟᱱᱟ᱾ ᱯᱟᱨᱢᱤᱥᱚᱱ ᱫᱚ ᱮᱢᱚᱜ ᱟᱭ ᱥᱚᱨᱠᱟᱨ, ᱚᱸᱰᱮ ᱡᱩᱫᱤ ᱠᱷᱚᱵᱚᱨ ᱥᱮᱴᱮᱨᱮᱱᱟ, ᱩᱱᱤ ᱧᱮᱞᱟᱭ, ᱛᱚᱨᱡᱚᱢᱟᱭᱟᱭ ᱡᱮ ᱴᱷᱤᱠ ᱥᱮ ᱵᱷᱩᱞ, ᱡᱮ ᱱᱩᱠᱩ ᱥᱚᱢᱟᱡᱽ ᱨᱮᱱ ᱦᱚᱲ ᱥᱟᱹᱨᱤᱜᱮ ᱯᱟᱹᱪᱷᱞᱟᱹ ᱨᱮ ᱢᱮᱱᱟᱜ ᱠᱚᱣᱟ ᱥᱮ ᱠᱚ ᱢᱟᱲᱟᱝ ᱥᱮᱫ ᱠᱚ ᱪᱟᱞᱟᱣ ᱟᱠᱟᱱᱟ, ᱚᱱᱟ᱾ ᱠᱤᱱᱛᱩ ᱠᱚᱱᱴᱨᱳᱵᱷᱟᱨᱥᱤ ᱫᱚ ᱟᱵᱚ ST ᱟᱨ ᱠᱩᱲᱢᱤ ᱥᱚᱢᱟᱡᱽ ᱵᱷᱤᱛᱤᱨ ᱨᱮ ᱱᱟᱹᱠᱩ ᱠᱚ ᱛᱟᱯᱟᱢ ᱠᱟᱱᱟ, ᱱᱟᱹᱠᱩ ᱠᱚ ᱞᱟᱹᱲᱦᱟᱹᱭᱮᱜᱼᱟ᱾ ᱞᱟᱹᱲᱦᱟᱹᱭ ᱯᱟᱹᱪᱷᱞᱟᱹ ᱨᱮᱱᱟᱜ ᱠᱟᱨᱚᱱ ᱫᱚ ᱨᱟᱡᱽᱱᱳᱭᱛᱤᱠ ᱠᱟᱨᱚᱱ ᱠᱟᱱᱟ᱾ ᱱᱩᱠᱩ ᱵᱚᱠᱟ ᱵᱚᱠᱟ ᱦᱚᱲ ᱡᱷᱚᱛᱚ ᱠᱚ ᱪᱟᱞᱟᱣ ᱟᱠᱟᱱ ᱛᱮᱠᱚ ᱞᱟᱹᱲᱦᱟᱹᱭᱮᱜᱼᱟ, ᱦᱟᱸᱰᱮ ᱨᱮᱞ ᱜᱟᱹᱰᱤ ᱠᱚ ᱟᱠᱚᱴ ᱠᱟᱜᱼᱟ᱾ ᱨᱮᱞ ᱜᱟᱹᱰᱤ ᱟᱠᱚᱴ ᱛᱮᱫᱚ, ᱢᱟᱱᱮ, ᱱᱚᱣᱟ ᱫᱚ ᱯᱟᱵᱽᱞᱤᱠ ᱯᱨᱚᱯᱟᱨᱴᱤ ᱠᱟᱱᱟ᱾ ᱨᱮᱞ ᱜᱟᱹᱰᱤ ᱟᱠᱚᱴ ᱛᱮᱫᱚ ᱯᱟᱵᱽᱞᱤᱠ ᱠᱚ ᱦᱚᱭᱨᱟᱱᱚᱜ ᱠᱟᱱᱟ᱾ ᱟᱢᱟᱜ ᱰᱤᱢᱟᱱᱰ ᱫᱚ ᱦᱟᱸᱰᱮ ᱫᱮᱠᱷᱟᱣ ᱛᱟᱢ, ᱫᱤᱞᱞᱤ ᱪᱟᱞᱟᱜ ᱛᱮ ᱯᱟᱨᱞᱤᱭᱟᱢᱮᱱᱴ ᱜᱷᱮᱨᱟᱣ ᱢᱮ, ᱟᱢᱟᱜ ᱥᱴᱮᱴ ᱨᱮᱱᱟᱜ ᱵᱤᱫᱷᱟᱱ ᱥᱚᱵᱷᱟ ᱜᱷᱮᱨᱟᱣ ᱢᱮ, ᱚᱱᱟ ᱫᱚ ᱴᱷᱤᱠ ᱜᱮᱭᱟ᱾ ᱟᱢ ᱨᱮᱞ ᱜᱟᱹᱰᱤᱢ ᱟᱠᱚᱴᱟ, ᱩᱰᱟᱹᱱᱮᱢ ᱟᱠᱚᱴᱟ, ᱚᱱᱟ ᱫᱚ ᱯᱟᱵᱽᱞᱤᱠ ᱯᱨᱚᱯᱟᱨᱴᱤ ᱠᱟᱱᱟ, ᱚᱱᱟᱢ ᱟᱠᱚᱴ ᱞᱮᱠᱷᱟᱱ ᱠᱤ ᱜᱟᱱᱚᱜᱼᱟ? ᱱᱤᱛᱚᱜ ᱱᱩᱠᱩ ᱱᱩᱠᱩ ᱠᱚ ᱛᱟᱯᱟᱢ ᱠᱟᱱᱟ, ᱟᱵᱚ ᱟᱹᱫᱤᱵᱟᱹᱥᱤ ᱟᱨ ᱠᱩᱲᱢᱤ ᱥᱚᱢᱟᱡᱽ ᱵᱷᱤᱛᱤᱨ ᱨᱮᱠᱚ ᱠᱚᱱᱴᱨᱳᱵᱷᱟᱨᱥᱤ ᱪᱟᱞᱟᱜ ᱠᱟᱱᱟ, ᱛᱟᱯᱟᱢ ᱠᱟᱱᱟ ᱠᱚ᱾ ᱟᱨᱮ, ᱟᱯᱮ ᱯᱮ ᱛᱟᱯᱟᱢᱟ, ᱢᱮᱱᱠᱷᱟᱱ ᱱᱚᱰᱮ ᱫᱚ ᱯᱷᱟᱭᱫᱟ ᱫᱚ ᱨᱟᱡᱽᱱᱤᱛᱤᱠ ᱦᱚᱲ ᱜᱮ, ᱟᱨ ᱞᱤᱰᱟᱨᱥᱤᱯ ᱮᱫᱟ ᱠᱚ ᱚᱠᱚᱭ? ᱩᱱᱠᱩ ᱫᱚ ᱨᱟᱡᱽᱱᱤᱛᱤᱠ ᱦᱚᱲ ᱠᱟᱱᱟ ᱠᱚ, ᱩᱱᱠᱩᱣᱟᱜ ᱪᱤᱱᱛᱟᱹ ᱫᱷᱟᱨᱟ ᱫᱚ ᱵᱷᱮᱜᱟᱨ ᱜᱮᱭᱟ᱾ ᱢᱟᱱᱮ ᱠᱩᱲᱢᱤ ᱥᱚᱢᱟᱡᱽ ᱠᱷᱚᱱ ᱚᱠᱚᱭ ᱞᱤᱰᱟᱨᱥᱤᱯ ᱮᱫᱟ, ᱩᱱᱠᱩ ᱠᱤᱪᱷᱩ ᱜᱟᱱ ᱦᱚᱲ ᱠᱚ ᱞᱟᱹᱭᱮᱜᱼᱟ, "ᱟᱞᱮ ᱫᱚ ᱱᱩᱭ ᱞᱮ ᱪᱤᱯ ᱢᱤᱱᱤᱥᱴᱟᱨ ᱮᱭᱟ", ᱢᱟᱱᱮ ᱠᱟᱛᱷᱟ ᱫᱚ ᱦᱩᱭᱩᱜ ᱠᱟᱱᱟ ᱨᱟᱡᱽᱱᱤᱛᱤᱠ ᱥᱮᱫ ᱠᱟᱛᱷᱟ ᱪᱟᱞᱟᱜ ᱠᱟᱱᱟ, ᱩᱱᱤ ᱠᱚ ᱞᱤᱰᱟᱨ ᱮᱭᱟ, ᱩᱱᱤ ᱠᱚ ᱪᱤᱯ ᱢᱤᱱᱤᱥᱴᱟᱨ ᱮᱭᱟ᱾ ᱱᱚᱣᱟ ᱯᱟᱹᱪᱷᱞᱟᱹ ᱫᱚ ᱨᱟᱡᱽᱱᱤᱛᱤᱠ ᱠᱟᱨᱚᱱ ᱜᱮ᱾ ᱱᱩᱠᱩ ᱨᱮᱸᱜᱮᱡ ᱱᱟᱪᱟᱨ ᱦᱚᱲ ᱞᱟᱹᱲᱦᱟᱹᱭ ᱞᱟᱹᱲᱦᱟᱹᱭ ᱛᱮᱠᱚ ᱜᱩᱡᱩᱜᱼᱟ, ᱢᱮᱱᱠᱷᱟᱱ ᱦᱟᱹᱱᱠᱩ ᱫᱚ ᱡᱟᱦᱟᱸ ᱛᱤᱱᱟᱹᱜ ᱜᱮ MP ᱠᱚ, MLA ᱠᱚ, ᱪᱤᱯ ᱢᱤᱱᱤᱥᱴᱟᱨ ᱠᱚ, ᱯᱨᱟᱭᱤᱢ ᱢᱤᱱᱤᱥᱴᱟᱨ, ᱱᱩᱠᱩ ᱫᱚ ᱵᱟᱥ ᱞᱟᱹᱲᱦᱟᱹᱭ ᱜᱚᱡ ᱦᱚᱪᱚ ᱢᱮᱛᱮ ᱟᱡ ᱫᱚ ᱢᱤᱫ ᱴᱷᱮᱡ ᱫᱩᱲᱩᱵ ᱠᱟᱛᱮ ᱯᱟᱹᱴᱤᱭᱟᱠᱚ᱾ ᱱᱚᱜᱼᱚ ᱱᱚᱣᱟ ᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱹᱰᱤ ᱜᱟᱱ ᱦᱚᱲ ᱪᱷᱩᱴᱟᱹᱣ ᱟᱠᱟᱱᱟ ᱠᱚ ᱞᱟᱹᱲᱦᱟᱹᱭ᱾ ᱪᱷᱩᱴᱟᱹᱣ ᱠᱚᱜ ᱛᱟᱵᱚᱱ ᱯᱮ, ᱪᱷᱩᱴᱟᱹᱣ ᱠᱚᱜ ᱛᱟᱵᱚᱱ ᱯᱮ᱾ ST ᱨᱮᱯᱮ ᱟᱯᱮ ᱯᱮ ᱥᱟᱹᱢᱤᱞᱚᱜ ᱠᱷᱟᱱ, ᱡᱩᱫᱤ ᱥᱚᱨᱠᱟᱨ ᱯᱟᱨᱢᱤᱥᱚᱱ ᱮ ᱮᱢᱟ ᱯᱮᱭᱟ, ᱟᱞᱮ ᱢᱟ ᱪᱮᱫ ᱦᱚᱸ ᱵᱟᱝᱞᱮ ᱪᱤᱠᱟᱹ ᱫᱟᱲᱮᱭᱟᱯᱮᱭᱟ᱾ ᱟᱨ ᱟᱵᱚ ST ᱦᱚᱲ ᱦᱚᱸ ᱡᱩᱫᱤ ᱞᱟᱹᱲᱦᱟᱹᱭᱟᱠᱚ ᱡᱮ ᱱᱩᱠᱩ ᱵᱟᱵᱚᱱ ᱥᱟᱹᱢᱤᱞ ᱠᱚᱣᱟ, ᱟᱵᱚᱣᱟᱜ ᱠᱟᱛᱷᱟ ᱨᱮᱫᱚ ᱪᱮᱫ ᱦᱚᱸ ᱵᱟᱹᱱᱩᱜᱼᱟ᱾ ᱦᱟᱹᱱᱠᱩ ᱡᱩᱫᱤ ᱯᱟᱨᱢᱤᱥᱚᱱ ᱠᱚ ᱮᱢᱚᱜᱼᱟ, ᱡᱮ ᱟᱵᱚ ᱡᱮ ᱡᱮᱛᱮ ᱞᱟᱹᱲᱦᱟᱹᱭ ᱨᱮᱦᱚᱸ ᱪᱮᱫ ᱦᱚᱸ ᱚᱥᱩᱵᱤᱫᱷᱟ, ᱢᱟᱱᱮ ᱮᱴᱠᱮᱴᱚᱬᱮ ᱫᱚ ᱵᱟᱭ ᱦᱩᱭᱩᱜᱼᱟ ᱱᱤᱛᱟᱜ ᱯᱚᱨᱤᱥᱛᱷᱤᱛᱤ ᱨᱮᱫᱚ᱾ ᱱᱚᱜᱼᱚ ᱱᱚᱝᱠᱟ ᱠᱟᱛᱷᱟ᱾ ᱟᱫᱚ ᱧᱮᱞ ᱦᱩᱭᱩᱜ ᱠᱟᱱᱟ ᱢᱟᱲᱟᱝ ᱥᱮᱫ ᱪᱮᱫ ᱪᱤᱠᱟᱹᱜ ᱠᱟᱱᱟ᱾ ᱥᱟᱱᱟᱢ ᱞᱮᱠᱟᱱᱟᱜ ᱠᱟᱛᱷᱟ ᱠᱚᱢᱮᱱᱴ ᱛᱟᱵᱚᱱ ᱯᱮ, ᱡᱟᱦᱟᱸᱭ ᱠᱚᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾